ᱱᱟᱥᱮᱱᱟᱜ ᱫᱚ ᱵᱚᱞᱮ ᱫᱤᱥᱟᱹ ᱫᱚᱭ ᱫᱤᱥᱟᱹ ᱞᱮᱢ ᱜᱮᱭᱟ, ᱤᱧ ᱦᱚᱸ ᱱᱟᱥᱮ ᱱᱟᱥᱮ ᱠᱚ ᱞᱟᱹᱭ ᱜᱮᱭᱟ᱾ ᱡᱮᱢᱚᱱ ᱛᱚᱨᱚᱡ ᱛᱮ ᱥᱮᱸᱜᱮᱞ ᱵᱟᱝ ᱵᱚᱱ ᱛᱮᱱ ᱫᱟᱲᱮᱭᱟᱜᱼᱟ, ᱴᱷᱤᱠ ᱱᱚᱝᱠᱟ ᱜᱮ ᱮᱲᱮ ᱠᱟᱛᱷᱟ ᱛᱮ ᱥᱟᱹᱨᱤ ᱠᱟᱛᱷᱟ ᱛᱮᱱ ᱠᱟᱛᱮ ᱛᱤᱥ ᱦᱚᱸ ᱵᱟᱝ ᱛᱟᱦᱮᱱᱟ, ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ᱾ ᱴᱷᱤᱠ ᱱᱚᱝᱠᱟ ᱜᱮ ᱛᱮᱦᱮᱧ ᱟᱵᱚ ᱠᱚ ᱛᱟᱞᱟᱨᱮ ᱦᱩᱭ ᱠᱟᱱᱟ, ᱡᱟᱦᱟᱸ ᱥᱳᱥᱟᱞ ᱢᱤᱰᱤᱭᱟ ᱨᱮ ᱜᱩᱨᱞᱟᱹ ᱜᱩᱨᱞᱤ ᱵᱟᱲᱟᱭ ᱠᱟᱱᱟ ᱡᱮ ᱞᱟᱹᱭᱚᱜ ᱠᱟᱱᱟ ᱱᱚᱝᱠᱟ ᱜᱮ ᱡᱮ ᱩᱱᱤ ᱡᱟᱦᱟᱸᱭ ᱡᱟᱶᱟᱭ ᱠᱚᱲᱟ ᱠᱟᱱᱟᱭ, ᱜᱷᱚᱲᱟ ᱪᱮᱛᱟᱱ ᱨᱮ ᱛᱤᱨᱛᱤᱨᱟᱹᱣ ᱞᱮᱱᱟ, ᱛᱷᱟᱨ ᱛᱷᱟᱨᱟᱣ ᱞᱮᱱᱟᱭ, ᱩᱱᱤ ᱡᱟᱶᱟᱭ ᱠᱚᱲᱟ ᱫᱚᱭ ᱵᱚᱸᱜᱟ ᱛᱟᱞᱟᱭᱮᱱᱟ᱾ ᱛᱚ ᱜᱟᱛᱮ ᱠᱚ, ᱩᱱᱤ ᱡᱟᱦᱟᱸᱭ ᱯᱟᱹᱦᱤᱞ ᱨᱮ ᱩᱱᱤ ᱢᱤᱫᱴᱟᱝ ᱵᱟᱹᱦᱩ ᱠᱩᱲᱤ ᱵᱚᱱ ᱧᱮᱞ ᱠᱮᱫᱮᱭᱟ, ᱩᱱᱤ ᱵᱟᱹᱦᱩ ᱠᱩᱲᱤ ᱫᱚ ᱱᱟᱦᱟᱜ ᱱᱩᱭ ᱵᱟᱹᱦᱩ ᱠᱩᱲᱤ ᱠᱟᱱᱟᱭ, ᱡᱟᱦᱟᱸ ᱫᱚ ᱫᱟᱹᱣᱲᱟᱹ ᱪᱮᱛᱟᱱ ᱨᱮ ᱯᱚᱴᱚᱢ ᱠᱷᱚᱡ ᱵᱚᱱ ᱧᱮᱞ ᱠᱮᱫᱮᱭᱟ, ᱟᱨ ᱡᱟᱦᱟᱸ ᱫᱚ ᱩᱱᱤ ᱨᱮᱱ ᱡᱟᱶᱟᱭ ᱠᱚᱲᱟ ᱫᱚ ᱛᱤᱨ ᱛᱤᱨᱟᱹᱣ ᱠᱟᱛᱮ ᱚᱸᱰᱮ ᱜᱮ ᱛᱷᱟᱨ ᱛᱷᱟᱨᱟᱣ ᱠᱟᱛᱮ ᱞᱟᱸᱜᱟ ᱞᱮᱱᱟ᱾ ᱟᱨ ᱥᱮ ᱵᱟᱝ, ᱱᱚᱣᱟ ᱧᱮᱞ ᱠᱟᱛᱮ ᱟᱹᱰᱤ ᱟᱭᱢᱟ ᱜᱟᱱ ᱦᱚᱲ ᱜᱮ ᱱᱚᱣᱟ ᱯᱮ ᱦᱩᱫᱤᱥ ᱞᱮᱱᱟ, ᱥᱮ ᱤᱧ ᱦᱚᱸ ᱵᱷᱤᱰᱤᱭᱳ ᱠᱚᱨᱮᱧ ᱞᱟᱹᱭᱟᱫ ᱯᱮ ᱛᱟᱦᱮᱱᱟ ᱡᱮ ᱵᱚᱞᱮ ᱱᱟᱦᱟᱜ ᱱᱩᱭ ᱫᱚᱭ ᱵᱚᱸᱜᱟ ᱛᱟᱞᱟᱭᱮᱱᱟ, ᱱᱚᱝᱠᱟᱧ ᱞᱟᱹᱭᱟᱫ ᱯᱮ ᱛᱟᱦᱮᱱᱟ᱾ ᱛᱚᱵᱮ ᱱᱚᱣᱟ ᱫᱚ ᱥᱟᱹᱦᱤ ᱜᱷᱚᱴᱚᱱᱟ ᱫᱚ ᱵᱟᱝ ᱠᱟᱱᱟ᱾ ᱥᱟᱹᱦᱤ ᱜᱷᱚᱴᱚᱱᱟ ᱪᱮᱫ ᱠᱟᱱᱟ, ᱛᱮᱦᱮᱧ ᱟᱵᱚ ᱠᱚ ᱥᱟᱢᱟᱝ ᱨᱮ ᱥᱚᱫᱚᱨᱚᱜᱼᱟ ᱥᱮ ᱥᱚᱫᱚᱨᱤᱧ ᱪᱮᱥᱴᱟᱭᱟ᱾ ᱟᱨ ᱥᱳᱥᱟᱞ ᱢᱤᱰᱤᱭᱟ ᱛᱟᱞᱟ ᱨᱮᱫᱚ ᱥᱟᱹᱨᱤ ᱡᱤᱱᱤᱥ ᱡᱮᱴᱟ ᱥᱟᱪᱟᱭ ᱠᱟᱱᱟ, ᱛᱚᱨᱚᱡ ᱛᱮ ᱥᱮᱸᱜᱮᱞ ᱫᱚ ᱡᱮᱢᱚᱱ ᱵᱟᱢ ᱛᱮᱱ ᱞᱚᱴᱚᱢ ᱫᱟᱲᱮᱭᱟᱜᱼᱟ, ᱱᱚᱝᱠᱟ ᱜᱮ ᱥᱟᱹᱨᱤ ᱠᱟᱛᱷᱟ ᱦᱚᱸ ᱥᱚᱫᱚᱨᱚᱜ ᱜᱮᱭᱟ᱾ ᱱᱚᱣᱟ ᱮᱲᱮ ᱠᱟᱛᱷᱟ ᱛᱮᱫᱚ ᱫᱟᱵᱟᱣ ᱠᱟᱛᱮ ᱨᱮ ᱵᱟᱢ ᱫᱚᱦᱚ ᱫᱟᱲᱮᱭᱟᱜᱼᱟ᱾ ᱴᱷᱤᱠ ᱱᱚᱝᱠᱟ ᱜᱮ ᱟᱵᱚ ᱠᱚ ᱛᱟᱞᱟᱨᱮ ᱱᱚᱝᱠᱟᱱᱟᱜ ᱢᱤᱫᱴᱟᱝ ᱵᱷᱤᱰᱤᱭᱳ ᱥᱮᱴᱮᱨ ᱟᱠᱟᱱᱟ ᱡᱮ ᱵᱚᱞᱮ ᱩᱱᱤ ᱡᱟᱦᱟᱸᱭ ᱜᱷᱚᱲᱟ ᱪᱮᱛᱟᱱ ᱨᱮ ᱡᱟᱶᱟᱭ ᱠᱚᱲᱟᱭ ᱛᱤᱨ ᱛᱤᱨᱟᱹᱣ ᱞᱮᱱᱟ ᱥᱮ ᱛᱷᱟᱨ ᱛᱷᱟᱨᱟᱣ ᱞᱮᱱᱟ, ᱩᱱᱤ ᱡᱟᱶᱟᱭ ᱠᱚᱲᱟ ᱨᱮᱱ ᱟᱡ ᱜᱚᱜᱚ ᱟᱨ ᱥᱮ ᱫᱟᱹᱣᱲᱟᱹ ᱪᱮᱛᱟᱱ ᱨᱮ ᱡᱟᱦᱟᱸᱭ ᱵᱟᱹᱦᱩ ᱠᱩᱲᱤ ᱛᱟᱦᱮᱸ ᱠᱟᱱᱟ, ᱱᱩᱭ ᱦᱚᱸ ᱵᱚᱭᱟᱱ ᱠᱤᱱ ᱮᱢ ᱟᱠᱟᱫᱼᱟ᱾ ᱟᱨ ᱥᱟᱪᱪᱟᱭ ᱨᱩᱯ ᱛᱮ ᱡᱟᱦᱟᱱ ᱥᱟᱹᱨᱤ ᱠᱟᱛᱷᱟ ᱠᱟᱱᱟ, ᱱᱩᱠᱤᱱ ᱛᱤᱦᱤᱧ ᱥᱳᱥᱟᱞ ᱢᱤᱰᱤᱭᱟ ᱛᱟᱞᱟ ᱨᱮᱠᱤᱱ ᱞᱟᱹᱭ ᱥᱚᱫᱚᱨ ᱠᱟᱜᱼᱟ ᱟᱨ ᱥᱮ ᱠᱤᱱ ᱵᱟᱲᱟᱭ ᱦᱚᱪᱚ ᱟᱠᱟᱫ ᱵᱚᱱᱟ ᱥᱟᱪᱪᱟᱭ ᱜᱷᱚᱴᱚᱱᱟ ᱪᱮᱫ ᱠᱟᱱᱟ, ᱥᱟᱹᱨᱤ ᱠᱟᱛᱷᱟ ᱪᱮᱫ ᱠᱟᱱᱟ, ᱥᱟᱹᱨᱤ ᱜᱷᱚᱴᱚᱱᱟ ᱪᱮᱫ ᱠᱟᱱᱟ᱾ ᱛᱚ ᱚᱱᱟᱛᱤᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ᱾ ᱥᱮ ᱟᱹᱰᱤ ᱟᱭᱢᱟ ᱜᱟᱱ ᱦᱚᱲ ᱱᱚᱝᱠᱟ ᱠᱚ ᱞᱟᱹᱭᱟᱫ ᱵᱚᱱ ᱛᱟᱦᱮᱱᱟ, ᱱᱩᱭ ᱫᱚ ᱵᱚᱸᱜᱟ ᱛᱟᱞᱟᱭᱮᱱᱟ, ᱥᱮ ᱤᱧ ᱦᱚᱸ ᱱᱚᱝᱠᱟ ᱱᱚᱝᱠᱟ ᱵᱷᱟᱵᱽ ᱤᱧ ᱞᱟᱹᱭᱟᱫ ᱯᱮ ᱛᱟᱦᱮᱱᱟ ᱡᱮ ᱵᱚᱞᱮ ᱯᱟᱥᱮᱡ ᱫᱚ ᱯᱟᱥᱮᱡ ᱮ ᱵᱚᱸᱜᱟ ᱛᱟᱞᱟᱭᱮᱱᱟ, ᱚᱱᱟ ᱠᱟᱛᱷᱟᱧ ᱢᱮᱛᱟᱜ ᱯᱮ ᱛᱟᱦᱮᱱᱟ᱾ ᱛᱚᱵᱮ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱤᱭᱟ, ᱱᱚᱣᱟ ᱨᱮ ᱛᱤᱱᱟᱹᱜ ᱜᱟᱱ ᱥᱟᱪᱟᱭ ᱢᱮᱱᱟᱜᱼᱟ, ᱛᱤᱱᱟᱹᱜ ᱜᱟᱱ ᱡᱷᱩᱴ ᱢᱮᱱᱟᱜᱼᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮ ᱤᱧ ᱵᱩᱡᱷᱟᱹᱣ ᱦᱚᱪᱚ ᱵᱚᱱᱟ ᱟᱨ ᱤᱧ ᱵᱟᱲᱟᱭ ᱦᱚᱪᱚ ᱵᱚᱱᱟ ᱥᱟᱹᱦᱤ ᱢᱟᱢᱞᱟ ᱟᱨ ᱥᱟᱹᱦᱤ ᱜᱷᱚᱴᱚᱱᱟ ᱪᱮᱫ ᱠᱟᱱᱟ᱾ ᱦᱮᱸ ᱜᱟᱛᱮ ᱠᱚ, ᱱᱚᱣᱟ ᱵᱷᱤᱰᱤᱭᱳ ᱨᱮ ᱟᱡ ᱨᱮᱱ ᱡᱟᱦᱟᱸᱭ ᱡᱟᱶᱟᱭ ᱠᱚᱲᱟ ᱨᱮᱱ ᱜᱚᱜᱚ ᱡᱟᱦᱟᱸᱭ ᱠᱟᱱᱟᱭ, ᱩᱱᱤ ᱦᱚᱸ ᱵᱚᱭᱟᱱᱮ ᱮᱢ ᱠᱟᱜᱼᱟ᱾ ᱟᱨ ᱩᱱᱤ ᱡᱟᱦᱟᱸᱭ ᱫᱟᱹᱣᱲᱟᱹ ᱪᱮᱛᱟᱱ ᱨᱮ ᱵᱟᱹᱦᱩ ᱠᱩᱲᱤ ᱛᱟᱦᱮᱸ ᱠᱟᱱᱟ, ᱴᱩᱴᱩᱨᱤ ᱮᱥᱮᱫ ᱠᱟᱛᱮ ᱡᱟᱦᱟᱸᱭ ᱰᱟᱹᱱ ᱢᱮᱱᱛᱮ ᱵᱚᱱ ᱢᱮᱛᱟᱭ ᱠᱟᱱ ᱛᱟᱦᱮᱱᱟ, ᱱᱩᱭ ᱵᱟᱹᱦᱩ ᱠᱩᱲᱤ ᱦᱚᱸ ᱚᱸᱰᱮ ᱵᱚᱭᱟᱱᱮ ᱮᱢ ᱠᱟᱜᱼᱟ ᱥᱳᱥᱟᱞ ᱢᱤᱰᱤᱭᱟ ᱛᱟᱞᱟᱨᱮ᱾ ᱟᱵᱚᱭ ᱵᱟᱲᱟᱭ ᱦᱚᱪᱚ ᱠᱟᱜ ᱵᱚᱱᱟ ᱱᱚᱣᱟ ᱜᱷᱚᱴᱚᱱᱟ ᱨᱮ ᱛᱤᱱᱟᱹᱜ ᱜᱟᱱ ᱥᱟᱪᱟᱭ ᱢᱮᱱᱟᱜᱼᱟ ᱟᱨ ᱛᱤᱱᱟᱹᱜ ᱜᱟᱱ ᱡᱷᱩᱴ ᱢᱮᱱᱟᱜᱼᱟ᱾ ᱦᱮᱸ ᱜᱟᱛᱮ ᱠᱚ, ᱟᱹᱰᱤ ᱦᱟᱦᱟᱲᱟ ᱠᱟᱛᱷᱟ ᱠᱟᱱᱟ ᱡᱮ ᱥᱳᱥᱟᱞ ᱢᱤᱰᱤᱭᱟ ᱨᱮ ᱱᱚᱝᱠᱟ ᱜᱩᱨᱞᱟᱹ ᱜᱩᱨᱞᱤ ᱵᱟᱲᱟᱭ ᱠᱟᱱᱟ ᱟᱨ ᱧᱮᱞ ᱠᱟᱛᱮ ᱟᱹᱰᱤ ᱫᱩᱠ ᱦᱚᱸ ᱵᱩᱡᱷᱟᱹᱜ ᱠᱟᱱᱟ, ᱦᱮᱸ ᱥᱮ ᱵᱟᱝ? ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱩᱱᱠᱤᱱᱟᱜ ᱵᱚᱭᱟᱱ ᱠᱟᱱᱟ, ᱚᱱᱟ ᱵᱚᱱ ᱧᱮᱞ ᱯᱟᱹᱦᱤᱞᱟ, ᱛᱟᱨᱯᱚᱨᱮ ᱵᱚᱱ ᱠᱟᱛᱷᱟᱜ ᱠᱟᱱᱟ᱾ ᱢᱮᱱᱟᱜ ᱞᱤᱧᱟ, ᱱᱟᱯᱟᱭ ᱜᱮ ᱢᱮᱱᱟᱜ ᱞᱤᱧᱟ᱾ ᱟᱹᱞᱤᱧ ᱫᱚ ᱵᱟᱱᱟ ᱦᱚᱲ ᱱᱟᱯᱟᱭ ᱜᱮ ᱢᱮᱱᱟᱜ ᱟᱠᱟᱫ ᱞᱤᱧᱟ, ᱵᱟᱱᱟ ᱦᱚᱲ ᱢᱚᱡᱽ ᱜᱮ᱾ ᱵᱚᱞᱮ ᱱᱟᱥᱮᱱᱟᱜ ᱫᱚ ᱵᱚᱞᱮ ᱫᱤᱥᱟᱹ ᱫᱚᱭ ᱫᱤᱥᱟᱹ ᱞᱮᱱ ᱜᱮᱭᱟ, ᱤᱧ ᱦᱚᱸ ᱱᱟᱥᱮ ᱱᱟᱥᱮ ᱠᱚ ᱞᱟᱹᱭᱟᱹᱧ ᱠᱟᱱ ᱛᱟᱦᱮᱱ ᱜᱮᱭᱟ᱾ ᱟᱪᱪᱷᱟ᱾ ᱟᱫᱚ ᱚᱱᱟ ᱛᱟᱭᱱᱚᱢ ᱛᱮᱫᱚ ᱥᱟᱱᱟᱢᱟᱜ ᱢᱚᱡᱽ ᱛᱮᱜᱮ ᱯᱟᱨᱚᱢ ᱠᱟᱱᱟ, ᱱᱟᱯᱟᱭ ᱛᱮᱜᱮ᱾ ᱱᱚᱰᱮ ᱦᱚᱸ ᱦᱮᱡ ᱨᱩᱣᱟᱹᱲ ᱠᱟᱛᱮ ᱢᱚᱡᱽ ᱛᱮᱜᱮ ᱱᱟᱯᱟᱭ ᱛᱮᱜᱮ ᱯᱟᱨᱚᱢ ᱠᱟᱱᱟ᱾ ᱟᱨ ᱵᱚᱞᱮ ᱵᱟᱱᱟ ᱦᱚᱲ ᱱᱚᱜᱼᱚᱭ ᱢᱮᱱᱟᱜ ᱟᱠᱟᱫ ᱞᱤᱧ ᱜᱮᱭᱟ ᱵᱚᱞᱮ᱾ ᱟᱫᱚ ᱱᱚᱝᱠᱟ ᱟᱹᱣᱲᱤ ᱥᱟᱹᱣᱲᱤ ᱵᱷᱤᱰᱤᱭᱳ ᱯᱮ ᱵᱮᱱᱟᱣ ᱮᱫᱟ, ᱱᱚᱣᱟ ᱫᱚ ᱵᱚᱞᱮ ᱟᱞᱚ ᱯᱮ ᱵᱮᱱᱟᱣᱟ, ᱵᱟᱱᱟ ᱦᱚᱲ ᱱᱚᱜᱼᱚᱭ ᱵᱚᱞᱮ ᱢᱚᱡᱽ ᱜᱮ ᱢᱮᱱᱟᱜ ᱟᱠᱟᱫ ᱞᱤᱧᱟ᱾ ᱱᱤᱭᱟᱹ ᱜᱮ ᱵᱚᱞᱮ ᱤᱧ ᱫᱚᱧ ᱢᱮᱱᱫᱟ᱾ ᱟᱫᱚ ᱱᱚᱜᱼᱚᱭ ᱩᱱᱤ ᱡᱟᱦᱟᱸ ᱱᱟᱣᱟ ᱵᱟᱹᱦᱩ ᱠᱟᱱ ᱛᱟᱞᱮᱭᱟ, ᱩᱱᱤ ᱟᱭᱟᱜ ᱟᱲᱟᱝ ᱠᱷᱚᱱ, ᱟᱭᱟᱜ ᱢᱚᱪᱟ ᱠᱷᱚᱱ ᱟᱸᱡᱚᱢ ᱠᱮᱜᱼᱟ ᱡᱮ ᱵᱚᱞᱮ ᱱᱤᱭᱟᱹ ᱟᱹᱞᱤᱧ ᱵᱟᱱᱟ ᱦᱚᱲ ᱜᱮ ᱢᱚᱡᱽ ᱜᱮ ᱦᱮᱱᱟᱜ ᱟᱠᱟᱫ ᱞᱤᱧᱟᱹ, ᱦᱮᱸ ᱥᱮ, ᱢᱚᱡᱽ ᱦᱮᱱᱟᱜ ᱟᱠᱟᱫ ᱠᱷᱟᱹᱛᱤᱨ ᱛᱮ ᱟᱡ ᱜᱮ ᱠᱷᱩᱫ ᱮ ᱨᱚᱲ ᱥᱟᱰᱮ ᱠᱮᱜᱼᱟ, ᱦᱮᱸ ᱥᱮ᱾ ᱟᱨ ᱤᱧ ᱦᱚᱸ ᱡᱚᱛᱚ ᱦᱚᱲᱤᱧ ᱟᱥᱚᱜᱼᱟ ᱡᱮ ᱵᱚᱞᱮ ᱡᱟᱦᱟᱸ ᱱᱚᱣᱟ ᱤᱧ ᱵᱷᱤᱰᱤᱭᱳ ᱵᱷᱟᱭᱨᱟᱞᱚᱜ ᱠᱟᱱ, ᱡᱟᱦᱟᱸ ᱛᱤᱱᱟᱹᱜ ᱵᱷᱟᱭᱨᱟᱞ ᱚᱱᱟ ᱟᱞᱟᱜᱽ ᱵᱟᱛ ᱠᱟᱱᱟ, ᱟᱯᱮ ᱦᱚᱸ ᱩᱱᱟᱹᱜ ᱯᱟᱥᱮᱡ ᱵᱟᱯᱮ ᱵᱟᱲᱟᱭ ᱧᱟᱢᱟ ᱱᱚᱣᱟ ᱥᱟᱹᱨᱤ ᱠᱟᱛᱷᱟ ᱪᱮᱫ ᱠᱟᱱᱟ ᱢᱮᱱᱛᱮ, ᱠᱤᱱᱛᱩ ᱛᱮᱦᱮᱧ ᱥᱟᱹᱨᱤ ᱠᱟᱛᱷᱟ ᱤᱧ ᱫᱚ ᱵᱟᱹᱧ ᱞᱟᱹᱭ ᱮᱫᱟ, ᱤᱧ ᱥᱟᱹᱨᱤ ᱠᱟᱛᱷᱟ ᱡᱟᱦᱟᱸ ᱵᱟᱹᱵᱩ ᱟᱡ ᱜᱚᱜᱚᱭ ᱞᱟᱹᱭ ᱮᱫᱟ ᱥᱮ ᱱᱩᱭ ᱡᱟᱦᱟᱸᱭ ᱱᱟᱣᱟ ᱵᱟᱹᱦᱩ ᱩᱱᱤᱭ ᱞᱟᱹᱭ ᱠᱟᱜᱼᱟ ᱡᱮ ᱱᱚᱣᱟ ᱡᱤᱱᱤᱥ ᱛᱤᱱᱟᱹᱜ ᱥᱟᱹᱨᱤᱭᱟ ᱢᱮᱱᱛᱮ᱾ ᱱᱤᱛᱚᱜ ᱫᱮᱠᱷᱟ ᱡᱟᱭ ᱤᱧ ᱦᱚᱸ ᱦᱮᱡ ᱠᱟᱹᱱᱟᱹᱧ ᱱᱚᱣᱟ ᱠᱚᱲᱟ ᱜᱮ, ᱵᱟᱹᱵᱩ ᱢᱟᱱᱮ ᱡᱟᱦᱟᱸᱭ ᱠᱚᱲᱟ ᱵᱚᱱ ᱢᱮᱱᱮᱫ ᱠᱟᱱ ᱩᱱᱤ ᱦᱚᱸ ᱢᱮᱱᱟᱭ ᱜᱮᱭᱟ, ᱦᱟᱞᱟᱝᱠᱤ ᱚᱲᱟᱜ ᱨᱮ ᱵᱟᱹᱱᱩᱭ ᱠᱟᱫᱟ, ᱚᱱᱟ ᱠᱷᱟᱹᱛᱤᱨ ᱛᱮ ᱩᱱᱤᱭᱟᱜ ᱵᱷᱤᱰᱤᱭᱳ ᱫᱚ ᱦᱟᱸᱜ ᱵᱟᱹᱧ ᱵᱮᱱᱟᱣ ᱫᱟᱲᱮᱭᱟᱜ ᱠᱟᱱᱟ᱾ ᱡᱩᱫᱤ ᱦᱟᱸᱜ ᱥᱚᱢᱚᱭ ᱡᱩᱫᱤ ᱧᱟᱢ ᱞᱮᱠᱷᱟᱱ ᱦᱩᱱᱟᱹᱝ, ᱟᱡ ᱡᱩᱫᱤ ᱧᱟᱢ ᱞᱮᱠᱷᱟᱱ ᱦᱩᱱᱟᱹᱝ ᱩᱱᱤᱭᱟᱜ ᱵᱷᱤᱰᱤᱭᱳ ᱵᱚᱱ ᱱᱤᱭᱟᱹ ᱛᱮᱵᱚᱱ ᱟᱹᱜᱩᱭᱟ, ᱦᱮᱸ ᱥᱮ᱾ ᱟᱫᱚ ᱟᱡ ᱜᱚᱜᱚᱭ ᱞᱟᱹᱭ ᱠᱮᱫ ᱞᱮᱠᱟᱛᱮ ᱱᱚᱣᱟ ᱵᱷᱤᱰᱤᱭᱳ ᱫᱚ ᱦᱟᱸᱜ ᱡᱟᱦᱟᱸ ᱛᱤᱱᱟᱹᱜ ᱵᱷᱟᱭᱨᱟᱞ ᱞᱮᱱᱟ ᱚᱱᱟ ᱫᱚ ᱤᱱᱟᱹᱜ ᱦᱟᱹᱵᱤᱡ ᱜᱮ ᱦᱩᱭ ᱞᱮᱱᱟ, ᱵᱟᱹᱠᱤ ᱫᱚ ᱵᱟᱯᱞᱟ ᱫᱚ ᱱᱟᱯᱟᱭ ᱛᱮᱜᱮ ᱦᱩᱭ ᱠᱟᱱᱟ᱾ ᱦᱟᱸᱰᱮ ᱵᱟᱯᱞᱟ ᱦᱩᱭᱱᱟ, ᱵᱟᱸᱫᱟᱯᱚᱱ ᱦᱩᱭᱱᱟ, ᱱᱚᱰᱮ ᱦᱮᱡ ᱥᱮᱴᱮᱨ ᱦᱩᱭᱱᱟ, ᱯᱷᱤᱨ ᱱᱚᱰᱮ ᱦᱚᱸ ᱫᱟᱨᱟᱢ ᱠᱟᱛᱮ ᱵᱟᱸᱫᱟᱯᱚᱱ ᱠᱟᱛᱮ ᱡᱚᱛᱚ ᱠᱤᱪᱷᱩ ᱦᱩᱭ ᱠᱟᱛᱮ ᱟᱹᱵᱩ ᱡᱚᱝᱟ ᱦᱩᱭ ᱠᱟᱛᱮ, ᱛᱤᱱ ᱠᱚ ᱪᱟᱞᱟᱣ ᱵᱤᱫᱟᱹ ᱫᱚ ᱦᱩᱭᱱᱟ? ᱛᱤᱦᱤᱧ ᱥᱮᱛᱟᱜ ᱦᱩᱭ ᱠᱟᱱᱟ᱾ ᱵᱤᱫᱟᱹ ᱫᱚ ᱛᱤᱦᱤᱧ ᱥᱮᱛᱟᱜ ᱦᱩᱭ ᱠᱟᱱᱟ᱾ ᱛᱤᱦᱤᱧ ᱫᱚ ᱠᱟᱱᱟ 13 ᱛᱟᱹᱨᱤᱠᱷ ᱠᱟᱱᱟ, ᱛᱤᱦᱤᱧ ᱫᱚ ᱠᱟᱱᱟ 13 ᱢᱮ᱾ ᱛᱤᱦᱤᱧ ᱫᱚ ᱥᱮᱛᱟᱜ ᱵᱮᱞᱟ ᱵᱤᱫᱟᱹ ᱦᱩᱭᱱᱟ᱾ ᱟᱫᱚ ᱦᱟᱸᱜ ᱱᱤᱛᱚᱜ ᱫᱚ ᱠᱷᱟᱹᱞᱤ ᱱᱟᱣᱟ ᱵᱟᱹᱦᱩ ᱢᱚᱛᱚ ᱥᱟᱨᱮᱡ ᱠᱟᱱᱟ, ᱦᱮᱸ ᱥᱮ᱾ ᱟᱫᱚ ᱩᱱᱤ ᱜᱮ ᱦᱟᱸᱜ ᱟᱹᱭᱩᱵ ᱵᱮᱨ ᱵᱮᱨ ᱠᱤᱱ ᱪᱟᱞᱟᱜ ᱠᱟᱱᱟ, ᱦᱮᱸ ᱥᱮ᱾ ᱟᱫᱚ ᱢᱟ ᱫᱤᱥᱚᱢ ᱥᱟᱢᱟᱝ ᱨᱮ ᱟᱪᱪᱷᱟ ᱱᱚᱣᱟ ᱠᱟᱛᱷᱟ ᱠᱟᱛᱮ ᱪᱮᱫ ᱮᱢ ᱞᱟᱹᱭ ᱟᱠᱚᱣᱟ ᱠᱤ ᱱᱚᱣᱟ ᱵᱷᱤᱰᱤᱭᱳ ᱢᱟᱱᱮ ᱪᱮᱫ? ᱱᱚᱣᱟ ᱵᱷᱤᱰᱤᱭᱳ ᱫᱚ ᱥᱟᱱᱟᱢ ᱜᱮ ᱮᱲᱮ ᱠᱟᱛᱷᱟ ᱠᱟᱱᱟ᱾ ᱵᱚᱞᱮ ᱟᱞᱮ ᱫᱚ ᱡᱚᱛᱚ ᱜᱮ ᱱᱟᱯᱟᱭ ᱜᱮ ᱢᱮᱱᱟᱜ ᱠᱤᱱᱟ, ᱤᱧ ᱨᱮᱱ ᱵᱟᱹᱵᱩ ᱱᱟᱯᱟᱭ ᱜᱮ ᱢᱮᱱᱟᱭ ᱛᱤᱧᱟ, ᱟᱨ ᱤᱧ ᱨᱮᱱ ᱠᱤᱢᱤᱱ ᱦᱚᱸ ᱵᱚᱞᱮ ᱱᱟᱯᱟᱭ ᱜᱮ ᱢᱮᱱᱟᱜ ᱠᱤᱱᱟ᱾ ᱥᱟᱱᱟᱢᱟᱜ ᱢᱚᱡᱽ ᱜᱮ ᱱᱤᱛᱚᱜ ᱯᱟᱨᱚᱢ ᱠᱟᱱ ᱛᱤᱧᱟ᱾ ᱟᱨ ᱱᱤᱛᱚᱜ ᱱᱟᱯᱟᱭ ᱜᱮ ᱢᱮᱱᱟᱜ ᱠᱤᱱᱟ᱾ ᱟᱫᱚ ᱱᱤᱱᱟᱹᱜ ᱜᱮ ᱵᱮᱱᱟᱣ ᱯᱮ, ᱡᱟ ᱵᱮᱱᱟᱣ ᱮᱱᱟ, ᱵᱮᱱᱟᱣ ᱮᱱᱟ, ᱟᱫᱚ ᱱᱤᱛᱚᱜ ᱫᱚ ᱟᱞᱚᱯᱮ ᱵᱮᱱᱟᱣᱟ ᱱᱚᱣᱟ ᱵᱷᱤᱰᱤᱭᱳ ᱫᱚ᱾ ᱟᱫᱚ ᱴᱷᱤᱠ ᱜᱮᱭᱟ, ᱛᱚ ᱱᱚᱣᱟ ᱵᱷᱤᱰᱤᱭᱳ ᱫᱚ ᱦᱟᱸᱜ ᱟᱞᱚᱵᱚᱱ ᱵᱮᱱᱟᱣ ᱢᱟ᱾ ᱟᱨ ᱱᱩᱭ ᱱᱟᱣᱟ ᱵᱟᱹᱵᱩ ᱟᱭᱟᱜ ᱟᱲᱟᱝ ᱯᱮ ᱟᱸᱡᱚᱢ ᱠᱟᱫᱟ ᱜᱮᱭᱟ, ᱱᱩᱭ ᱦᱚᱸ ᱠᱷᱩᱫ ᱞᱟᱹᱭ ᱠᱮᱫᱟᱭ ᱡᱮ ᱵᱚᱞᱮ ᱱᱚᱣᱟ ᱡᱟᱦᱟᱸ ᱛᱤᱱᱟᱹᱜ ᱦᱩᱭᱱᱟ ᱤᱱᱟᱹ ᱫᱚ ᱦᱩᱭ ᱞᱮᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱟᱫᱚ ᱱᱤᱛᱚᱜ ᱫᱚ ᱡᱟᱦᱟᱸ ᱦᱩᱭ ᱦᱩᱭᱱᱟ, ᱟᱫᱚ ᱱᱚᱣᱟ ᱫᱚ ᱤᱱᱟᱹ ᱫᱚ ᱟᱞᱚᱵᱚᱱ ᱯᱟᱥᱱᱟᱣ ᱢᱟ᱾ ᱟᱨ ᱱᱚᱣᱟ ᱫᱚ ᱡᱟᱦᱟᱸ ᱛᱤᱱᱟᱹᱜ ᱵᱚᱱ ᱯᱟᱥᱱᱟᱣ ᱵᱟᱲᱟ ᱠᱟᱫᱟ, ᱟᱫᱚ ᱟᱞᱚᱵᱚᱱ ᱯᱟᱥᱱᱟᱣ ᱢᱟ, ᱡᱟᱦᱟᱸ ᱛᱤᱱᱟᱹᱜ ᱦᱮᱱᱟᱜᱼᱟ ᱡᱚᱛᱚ ᱜᱮ ᱴᱷᱤᱠ ᱜᱮᱭᱟ᱾ ᱪᱮᱫᱟᱜ ᱥᱮ ᱱᱩᱠᱤᱱ ᱱᱤᱛ ᱜᱮ ᱟᱹᱠᱤᱱ ᱱᱟᱣᱟ ᱡᱩᱨᱤᱯᱟᱹᱨᱤ ᱥᱟᱹᱜᱟᱹᱭ ᱛᱚᱞᱮᱱ ᱛᱟᱹᱠᱤᱱᱟ ᱦᱩᱱᱟᱹᱝ, ᱥᱟᱹᱜᱟᱹᱭ ᱛᱚᱞ ᱠᱟᱛᱮ ᱢᱤᱫ ᱫᱤᱱ ᱵᱟᱨ ᱫᱤᱱ ᱦᱚᱸ ᱟᱹᱣᱨᱤ ᱵᱟᱫᱚᱜᱼᱟ, ᱦᱮᱸ ᱥᱮ? ᱛᱚ ᱩᱱᱠᱤᱱᱟᱜ ᱛᱟᱲᱟᱢ ᱰᱟᱦᱟᱨ ᱡᱮᱢᱚᱱ ᱵᱷᱟᱜᱮ ᱡᱟᱭᱜᱟ ᱠᱚ ᱮᱢᱟ, ᱟᱞᱚᱵᱚᱱ ᱠᱮᱪᱮᱫ ᱢᱟ ᱥᱮ ᱟᱞᱚᱵᱚᱱ ᱡᱟᱹᱱᱩᱢ ᱡᱷᱟᱹᱴᱤ ᱠᱚ ᱟᱞᱚᱵᱚᱱ ᱤᱭᱟᱹ ᱠᱤᱱ ᱢᱟ, ᱡᱮᱢᱚᱱ ᱟᱹᱠᱤᱱᱟᱜ ᱡᱤᱱᱫᱮᱜᱤ ᱨᱮ ᱥᱮ ᱟᱹᱠᱤᱱᱟᱜ ᱥᱚᱝᱥᱟᱨ ᱨᱮ ᱱᱟᱯᱟᱭ ᱛᱮ ᱥᱩᱠ ᱟᱨ ᱥᱟᱱᱛᱤ ᱜᱮ ᱛᱟᱦᱮᱱ ᱢᱟ᱾ ᱴᱷᱤᱠ ᱜᱮᱭᱟ, ᱟᱫᱚ ᱢᱟ ᱱᱚᱣᱟ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚ ᱢᱩᱪᱟᱹᱫ ᱠᱟᱱᱟ᱾ ᱟᱨ ᱡᱟᱦᱟᱸᱭ ᱡᱟᱦᱟᱸᱭ ᱡᱟᱦᱟᱸ ᱛᱤᱱᱟᱹᱜ ᱵᱚᱭᱦᱟ ᱠᱚᱵᱚᱱ ᱟᱲᱟᱜ ᱟᱠᱟᱫ ᱛᱟᱵᱚᱱᱟ ᱵᱷᱤᱰᱤᱭᱳ, ᱡᱟᱦᱟᱸ ᱵᱟᱯᱞᱟ ᱵᱷᱤᱰᱤᱭᱳ ᱵᱚᱱ ᱟᱲᱟᱜ ᱞᱮᱭᱟ, ᱛᱚ ᱚᱱᱟ ᱵᱷᱤᱰᱤᱭᱳ ᱟᱲᱟᱜ ᱞᱮᱯᱮ, ᱠᱳᱭ ᱫᱤᱠᱠᱟᱛ ᱵᱟᱝ ᱠᱟᱱᱟ, ᱵᱟᱹᱧ ᱢᱮᱛᱟ ᱯᱮ ᱠᱟᱱᱟ ᱪᱮᱫ ᱦᱚᱸ, ᱠᱤᱱᱛᱩ ᱱᱚᱣᱟ ᱡᱟᱦᱟᱸ ᱛᱤᱱᱟᱹᱜ ᱱᱚᱣᱟ ᱱᱤᱛᱚᱜ ᱡᱟᱦᱟᱸ ᱤᱧ ᱵᱷᱤᱰᱤᱭᱳ ᱵᱮᱱᱟᱣᱮᱫ ᱠᱟᱱᱟ, ᱱᱚᱣᱟ ᱵᱷᱤᱰᱤᱭᱳ ᱡᱟᱦᱟᱸᱭ ᱡᱟᱦᱟᱸᱭ ᱯᱮ ᱟᱯᱮ ᱯᱮ ᱧᱮᱞ ᱧᱟᱢ ᱮᱫᱟ, ᱱᱚᱣᱟ ᱤᱧᱟᱹᱜ ᱵᱷᱤᱰᱤᱭᱳ ᱟᱯᱮ ᱵᱮᱱᱟᱣ ᱠᱟᱛᱮ ᱱᱚᱣᱟ ᱟᱯᱮ ᱦᱚᱸ ᱟᱯᱞᱳᱰ ᱯᱮ ᱟᱨ ᱱᱚᱣᱟ ᱫᱤᱥᱚᱢ ᱦᱚᱲ ᱥᱟᱢᱟᱝ ᱨᱮ ᱵᱟᱰᱟᱭ ᱦᱚᱪᱚ ᱠᱚᱯᱮ ᱡᱮ ᱵᱚᱞᱮ ᱱᱚᱣᱟ ᱱᱩᱠᱤᱱᱟᱜ ᱵᱟᱯᱞᱟ ᱨᱮᱫᱚ ᱥᱮ ᱱᱩᱠᱤᱱᱟᱜ ᱡᱤᱱᱤᱥ ᱫᱚ ᱠᱳᱭ ᱡᱟᱦᱟᱱᱟᱜ ᱡᱤᱱᱤᱥ ᱮᱴᱠᱮᱴᱚᱬᱮ ᱫᱚ ᱵᱟᱹᱱᱩᱜ ᱟᱠᱟᱫᱟ, ᱡᱚᱛᱚ ᱜᱮ ᱱᱟᱯᱟᱭ ᱜᱮᱭᱟ᱾ ᱴᱷᱤᱠ ᱜᱮᱭᱟ? ᱛᱷᱚᱲᱟ ᱜᱟᱱ ᱜᱮ ᱵᱚᱦᱚᱜ ᱦᱟᱹᱥᱩ ᱯᱟᱲᱟᱣ ᱫᱤ ᱛᱮ ᱵᱚᱞᱮ ᱱᱟᱥᱮᱭᱟᱜ ᱚᱫᱤᱥᱟᱹ ᱞᱮᱱᱟ, ᱟᱫᱚ ᱥᱚᱵ ᱵᱟᱯᱞᱟ ᱠᱚᱫᱚ ᱢᱚᱡᱽ ᱜᱮ ᱦᱩᱭᱱᱟ᱾ ᱟᱨ ᱱᱤᱛ ᱫᱚ ᱱᱟᱯᱟᱭ ᱜᱮ ᱢᱮᱱᱟᱭᱟ, ᱱᱤᱛᱚᱜ ᱚᱲᱟᱜ ᱨᱮ ᱵᱟᱹᱱᱩᱭᱟ, ᱵᱟᱡᱟᱨ ᱥᱮᱫ ᱫᱟᱬᱟᱱᱮ ᱥᱮᱱ ᱠᱟᱱᱟ᱾ ᱟᱪᱪᱷᱟ᱾ ᱤᱧ ᱨᱮᱱ ᱵᱟᱹᱵᱩ ᱫᱚ ᱵᱚᱞᱮ ᱢᱚᱡᱽ ᱜᱮ ᱢᱮᱱᱟᱭᱟ, ᱥᱤᱞᱫᱩᱦᱟ ᱵᱟᱹᱨᱭᱟᱹᱛ ᱠᱚ ᱪᱟᱞᱟᱣ ᱞᱮᱱᱟ, ᱟᱫᱚ ᱥᱤᱸᱫᱽᱨᱟᱹ ᱫᱟᱱ ᱜᱮ ᱵᱚᱦᱚᱜ ᱦᱟᱹᱥᱩ ᱯᱟᱲᱟᱣ ᱫᱤ ᱛᱮ ᱵᱚᱞᱮ ᱱᱟᱥᱮᱭᱟᱜ ᱚᱫᱤᱥᱟᱹ ᱞᱮᱱᱟ, ᱟᱫᱚ ᱥᱚᱵ ᱵᱟᱯᱞᱟ ᱠᱚᱫᱚ ᱢᱚᱡᱽ ᱜᱮ ᱦᱩᱭᱱᱟ᱾ ᱟᱨ ᱱᱤᱛ ᱫᱚ ᱱᱟᱯᱟᱭ ᱜᱮ ᱢᱮᱱᱟᱭᱟ, ᱱᱤᱛᱚᱜ ᱚᱲᱟᱜ ᱨᱮ ᱵᱟᱹᱱᱩᱭᱟ, ᱵᱟᱡᱟᱨ ᱥᱮᱫ ᱫᱟᱬᱟᱱᱮ ᱥᱮᱱ ᱠᱟᱱᱟ᱾ ᱵᱟᱠᱷᱟᱡ ᱫᱚ ᱱᱟᱯᱟᱭ ᱜᱮ ᱢᱮᱱᱟᱭᱟ ᱱᱤᱛᱚᱜ ᱫᱚ᱾ ᱟᱫᱚ ᱚᱸᱰᱮ ᱯᱮ ᱟᱸᱡᱚᱢ ᱠᱮᱫ ᱞᱮᱠᱟᱛᱮ ᱡᱮ ᱦᱮᱸ, ᱱᱩᱭ ᱡᱟᱦᱟᱸ ᱟᱡ ᱵᱟᱹᱵᱩ ᱠᱟᱱᱟᱭ, ᱛᱚ ᱩᱱᱤ ᱫᱚᱭ ᱞᱟᱹᱭ ᱠᱮᱫ ᱞᱮᱠᱟ ᱡᱟᱦᱟᱸ ᱥᱤᱞᱫᱩᱦᱟ ᱡᱟᱦᱟᱸ ᱵᱟᱹᱨᱭᱟᱹᱛ ᱪᱟᱞᱟᱣ ᱦᱩᱭ ᱞᱮᱱᱟ, ᱟᱨ ᱚᱸᱰᱮ ᱫᱚ ᱦᱟᱸᱜ ᱡᱚᱛᱚ ᱠᱤᱪᱷᱩ ᱥᱟᱶ ᱫᱟᱲᱮ ᱫᱚ ᱡᱚᱛᱚ ᱴᱷᱤᱠ ᱜᱮ ᱦᱩᱭ ᱯᱟᱨᱚᱢ ᱮᱱᱟ᱾ ᱟᱨ ᱡᱚᱵ ᱥᱤᱸᱫᱽᱨᱟᱹ ᱫᱟᱱ ᱜᱷᱟᱹᱲᱤᱡ ᱜᱮ ᱦᱟᱸᱜ ᱡᱚᱠᱷᱚᱱ ᱠᱚ ᱜᱷᱚᱲᱟ ᱠᱮᱫᱮᱭᱟ ᱥᱮ ᱠᱚ ᱩᱱᱤ ᱠᱚ ᱩᱰᱩᱠ ᱠᱮᱫᱮᱭᱟ, ᱩᱱ ᱜᱷᱟᱹᱲᱤᱡ ᱜᱮ ᱦᱟᱸᱜ, ᱢᱟᱱᱮ ᱟᱵᱚ ᱵᱟᱲᱟᱭ ᱜᱮ ᱟᱵᱚ ᱥᱚᱢᱟᱡᱽ ᱨᱮ ᱟᱹᱰᱤ ᱜᱟᱱ ᱟᱹᱰᱤ ᱨᱚᱠᱚᱢ ᱦᱚᱲ ᱵᱚᱱ ᱛᱟᱦᱮᱱᱟ, ᱛᱚ ᱚᱱᱟ ᱠᱷᱟᱹᱛᱤᱨ ᱛᱮ ᱚᱠᱟ ᱥᱮᱫ ᱩᱱᱤ ᱦᱚᱭ ᱦᱤᱸᱥᱤᱫ ᱯᱟᱲᱟᱣ ᱟᱫᱮ ᱠᱷᱟᱹᱛᱤᱨ ᱛᱮ ᱢᱤᱫ ᱜᱷᱟᱹᱲᱤᱡ ᱠᱟᱛᱮ ᱩᱱᱤ ᱟᱨᱤᱥᱟᱹ ᱞᱮᱱᱟ᱾ ᱟᱫᱚ ᱤᱱᱟᱹ ᱵᱷᱤᱰᱤᱭᱳ ᱠᱚ ᱦᱟᱸᱜ ᱵᱷᱟᱭᱨᱟᱞ ᱟᱠᱟᱱᱟ᱾ ᱟᱫᱚ ᱚᱱᱟᱜᱮ ᱛᱤᱦᱤᱧ ᱟᱞᱮ ᱢᱚᱡᱽᱵᱩᱨ ᱛᱮ ᱛᱤᱦᱤᱧ ᱱᱚᱣᱟ ᱵᱷᱤᱰᱤᱭᱳ ᱵᱮᱱᱟᱣ ᱦᱩᱭᱩᱜ ᱠᱟᱱ ᱛᱟᱞᱮᱭᱟ, ᱨᱤᱯᱞᱟᱭ ᱮᱢᱚᱜ ᱦᱩᱭᱩᱜ ᱠᱟᱱ ᱛᱟᱞᱮᱭᱟ ᱡᱮ ᱵᱚᱞᱮ ᱱᱚᱣᱟ ᱡᱤᱱᱤᱥ ᱫᱚ ᱥᱟᱹᱨᱤᱭᱟᱜ ᱫᱚ ᱵᱟᱝ ᱠᱟᱱᱟ, ᱱᱚᱣᱟ ᱫᱚ ᱦᱟᱸᱜ ᱡᱟᱦᱟᱸ ᱛᱤᱱᱟᱹᱜ ᱧᱮᱞ ᱠᱟᱫᱟ ᱯᱮ ᱤᱱᱟᱹᱜ ᱠᱟᱱ ᱜᱮᱭᱟ, ᱵᱟᱹᱠᱤ ᱫᱚ ᱡᱚᱛᱚ ᱱᱟᱯᱟᱭ ᱜᱮᱭᱟ᱾ ᱚᱱᱟ ᱯᱚᱨᱮ ᱛᱤᱦᱤᱧ ᱱᱚᱰᱮ ᱟᱞᱮ ᱡᱟᱦᱟᱸ, ᱟᱞᱮ ᱫᱚ ᱱᱚᱰᱮ ᱫᱚ ᱦᱩᱭᱩᱜ ᱠᱟᱱᱟ ᱟᱞᱮ ᱡᱮᱥᱟᱭᱰᱤ, ᱦᱮᱸ ᱥᱮ, ᱠᱟᱨᱢᱟᱴᱟᱲ᱾ ᱟᱫᱚ ᱱᱚᱰᱮ ᱦᱟᱸᱜ ᱛᱤᱦᱤᱧ ᱧᱤᱫᱟᱹ ᱜᱮ ᱵᱟᱸᱫᱟᱯᱚᱱ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱥᱟᱹᱨᱤᱜᱮ ᱱᱩᱭ ᱜᱚᱜᱚ ᱡᱟᱦᱟᱸᱭ ᱢᱮᱱ ᱠᱮᱫᱟ ᱠᱟᱛᱷᱟ ᱚᱸᱰᱮ, ᱥᱮ ᱵᱟᱹᱦᱩ ᱠᱩᱲᱤ ᱡᱟᱦᱟᱸ ᱠᱟᱛᱷᱟᱭ ᱢᱮᱱ ᱠᱮᱫᱟ ᱡᱮ ᱵᱚᱞᱮ ᱱᱚᱣᱟ ᱫᱚ ᱮᱠᱮᱱ ᱡᱷᱩᱴ ᱠᱟᱱᱟ, ᱱᱚᱣᱟ ᱫᱚ ᱮᱠᱮᱱ ᱮᱲᱮ ᱠᱟᱱᱟ, ᱥᱟᱹᱨᱤᱜᱮ ᱜᱟᱛᱮ ᱠᱚ ᱱᱚᱣᱟ ᱫᱚ ᱮᱲᱮ ᱠᱟᱱᱟ᱾ ᱠᱟᱨᱚᱱ ᱟᱯᱱᱟᱨ ᱚᱲᱟᱜ ᱨᱮᱱ ᱦᱚᱲ, ᱟᱯᱱᱟᱨ ᱱᱤᱡᱮᱨ ᱦᱚᱲ ᱡᱚᱠᱷᱚᱱ ᱚᱸᱰᱮ ᱵᱚᱭᱟᱱ ᱨᱮᱠᱚ ᱢᱮᱱᱮᱫ ᱠᱟᱱᱟ ᱡᱮ ᱱᱚᱣᱟ ᱫᱚ ᱡᱷᱩᱴ ᱠᱟᱱᱟ, ᱛᱚ ᱡᱷᱩᱴ ᱠᱟᱱᱟ᱾ ᱡᱟᱦᱟᱸᱭ ᱡᱟᱶᱟᱭ ᱠᱚᱲᱟᱣᱟᱜ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ, ᱩᱱᱤ ᱡᱟᱶᱟᱭ ᱠᱚᱲᱟ ᱦᱟᱞ ᱯᱷᱤᱞᱦᱟᱞ ᱨᱮ ᱱᱤᱛᱚᱝ ᱵᱟᱹᱱᱩᱭᱟ, ᱚᱲᱟᱜ ᱨᱮ ᱵᱟᱡᱟᱨ ᱥᱮᱫ ᱪᱟᱞᱟᱣ ᱠᱟᱱᱟ, ᱵᱟᱝᱢᱟ ᱱᱚᱝᱠᱟ ᱠᱚ ᱢᱮᱱ ᱠᱮᱫᱟ᱾ ᱛᱚ ᱱᱤᱭᱟᱹ ᱱᱮᱠᱥᱴ ᱵᱷᱤᱰᱤᱭᱳ ᱨᱮ ᱩᱱᱤ ᱡᱟᱶᱟᱭ ᱠᱚᱲᱟᱣᱟᱜ ᱵᱷᱤᱰᱤᱭᱳ ᱦᱚᱸ ᱦᱤᱡᱩᱜᱼᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ, ᱩᱱᱤ ᱚᱸᱰᱮ ᱛᱤᱨᱛᱤᱨᱟᱹᱣ ᱱᱟ, ᱚᱸᱰᱮ ᱛᱷᱟᱨ ᱛᱷᱟᱨᱟᱣ ᱱᱟ, ᱚᱱᱟ ᱛᱟᱭᱚᱢ ᱟᱹᱰᱤ ᱟᱭᱢᱟ ᱜᱟᱱ ᱦᱚᱲ ᱵᱷᱤᱰᱤᱭᱳ ᱠᱚ ᱵᱮᱱᱟᱣ ᱠᱮᱫᱟ, ᱩᱱᱠᱩ ᱧᱮᱞᱛᱮ ᱤᱧ ᱦᱚᱸᱧ ᱵᱮᱱᱟᱣ ᱠᱮᱫᱟ᱾ ᱛᱚᱵᱮ ᱥᱳᱥᱟᱞ ᱢᱤᱰᱤᱭᱟ ᱫᱚ ᱱᱚᱝᱠᱟᱱᱟᱜ ᱠᱟᱱᱟ ᱜᱟᱛᱮ ᱠᱚ, ᱡᱮ ᱵᱚᱞᱮ ᱥᱟᱪᱟᱭ ᱪᱮᱫ ᱠᱟᱱᱟ, ᱥᱟᱹᱦᱤ ᱠᱟᱛᱷᱟ ᱪᱮᱫ ᱠᱟᱱᱟ, ᱚᱱᱟ ᱫᱚ ᱟᱯ ᱥᱮ ᱟᱯ ᱩᱰᱩᱠ ᱦᱤᱡᱩᱜᱼᱟ᱾ ᱡᱮᱢᱚᱱ ᱛᱚᱨᱚᱡ ᱛᱮ ᱥᱮᱸᱜᱮᱞ ᱵᱟᱝ ᱵᱚᱱ ᱛᱮᱱ ᱫᱟᱲᱮᱭᱟᱜᱼᱟ, ᱴᱷᱤᱠ ᱱᱚᱝᱠᱟ ᱜᱮ ᱮᱲᱮ ᱠᱟᱛᱷᱟ ᱛᱮ ᱥᱟᱹᱨᱤ ᱠᱟᱛᱷᱟ ᱛᱮᱱ ᱠᱟᱛᱮ ᱛᱤᱥ ᱦᱚᱸ ᱵᱟᱝ ᱛᱟᱦᱮᱱᱟ, ᱢᱤᱫ ᱫᱤᱱ ᱵᱟᱝ ᱢᱤᱫ ᱫᱤᱱ ᱥᱚᱫᱚᱨᱚᱜ ᱜᱮᱭᱟ᱾ ᱴᱷᱤᱠ ᱱᱚᱝᱠᱟ ᱜᱮ ᱛᱮᱦᱮᱧ ᱟᱵᱚ ᱠᱚ ᱛᱟᱞᱟᱨᱮ ᱦᱩᱭ ᱠᱟᱱᱟ, ᱡᱟᱦᱟᱸ ᱥᱳᱥᱟᱞ ᱢᱤᱰᱤᱭᱟ ᱨᱮ ᱜᱩᱨᱞᱟᱹ ᱜᱩᱨᱞᱤ ᱵᱟᱲᱟᱭ ᱠᱟᱱᱟ ᱡᱮ ᱞᱟᱹᱭᱚᱜ ᱠᱟᱱᱟ ᱱᱚᱝᱠᱟ ᱜᱮ ᱡᱮ ᱩᱱᱤ ᱡᱟᱦᱟᱸᱭ ᱡᱟᱶᱟᱭ ᱠᱚᱲᱟ ᱠᱟᱱᱟᱭ, ᱜᱷᱚᱲᱟ ᱪᱮᱛᱟᱱ ᱨᱮ ᱛᱤᱨᱛᱤᱨᱟᱹᱣ ᱞᱮᱱᱟ, ᱛᱷᱟᱨ ᱛᱷᱟᱨᱟᱣ ᱞᱮᱱᱟᱭ, ᱩᱱᱤ ᱡᱟᱶᱟᱭ ᱠᱚᱲᱟ ᱫᱚᱭ ᱵᱚᱸᱜᱟ ᱛᱟᱞᱟᱭᱮᱱᱟ᱾ ᱱᱚᱣᱟ ᱫᱚ ᱮᱠᱫᱚᱢ ᱡᱷᱩᱴ ᱠᱟᱱᱟ, ᱱᱚᱣᱟ ᱫᱚ ᱮᱲᱮ ᱠᱟᱛᱷᱟ ᱠᱟᱱᱟ᱾ ᱤᱧ ᱫᱚ ᱦᱚᱲ ᱧᱮᱞᱛᱮ ᱱᱚᱣᱟ ᱠᱟᱛᱷᱟᱧ ᱢᱮᱱ ᱞᱮᱫᱟ, ᱡᱟᱭᱦᱳᱠ, ᱮᱱ ᱨᱮᱦᱚᱸ ᱠᱚᱱᱯᱷᱟᱨᱢ ᱠᱟᱛᱮ ᱫᱚ ᱵᱟᱹᱧ ᱢᱮᱱ ᱞᱮᱫᱟ ᱡᱮ ᱮᱠᱟ ᱛᱮᱜᱮ ᱜᱚᱡ ᱟᱠᱟᱱᱟ ᱥᱮ ᱵᱚᱸᱜᱟ ᱛᱟᱞᱟᱣ ᱟᱠᱟᱱᱟ, ᱱᱚᱣᱟ ᱠᱟᱛᱷᱟ ᱫᱚ ᱵᱟᱹᱧ ᱢᱮᱱ ᱠᱟᱜᱼᱟ᱾ ᱤᱧ ᱱᱚᱣᱟᱧ ᱢᱮᱱ ᱞᱮᱫᱟ, ᱱᱚᱝᱠᱟ ᱟᱸᱡᱚᱢᱚᱜ ᱠᱟᱱᱟ, ᱦᱚᱲ ᱠᱚ ᱢᱮᱱᱮᱫ ᱠᱟᱱᱟ ᱡᱮ ᱵᱚᱞᱮ ᱵᱟᱝᱢᱟ ᱱᱩᱭ ᱫᱚᱭ ᱵᱚᱸᱜᱟ ᱛᱟᱞᱟᱭᱮᱱᱟ, ᱱᱚᱣᱟ ᱠᱟᱛᱷᱟᱧ ᱢᱮᱱ ᱞᱮᱫᱟ, ᱴᱷᱤᱠ ᱜᱮᱭᱟ᱾ ᱛᱚ ᱱᱚᱣᱟ ᱠᱚ ᱪᱮᱛᱟᱱ ᱛᱮ ᱟᱯᱮᱭᱟᱜ ᱠᱳᱱᱳ ᱚᱯᱤᱱᱤᱭᱚᱱ, ᱨᱟᱭ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾